ᱦᱮᱞᱳ ᱯᱷᱨᱮᱱᱰ, ᱥᱟᱱᱛᱟᱲᱤ ᱵᱞᱚᱜᱟᱨ ᱥᱟᱨᱤᱠᱟ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱢᱮᱨᱚᱢ ᱡᱤᱞ ᱟᱨ ᱟᱹᱞᱩ ᱛᱮᱦᱮᱧ ᱩᱛᱩ ᱠᱟᱛᱮ ᱤᱧ ᱫᱮᱠᱷᱟᱣ ᱟᱵᱚᱱᱟ᱾ ᱟᱨ ᱢᱮᱨᱚᱢ ᱡᱤᱞ ᱫᱚ ᱟᱹᱰᱤ ᱜᱟᱱ ᱦᱚᱲ ᱟᱹᱰᱤ ᱨᱚᱠᱚᱢ ᱵᱷᱟᱵᱮ ᱠᱚ ᱩᱛᱩᱭ ᱜᱮᱭᱟ᱾ ᱤᱧ ᱪᱮᱫᱠᱟᱧ ᱩᱛᱩᱭ ᱜᱮᱭᱟ ᱛᱮᱦᱮᱧ ᱟᱵᱚᱧ ᱫᱮᱠᱷᱟᱣ ᱟᱵᱚᱱᱟ᱾ 1 ᱠᱤᱞᱳ ᱱᱚᱜᱼᱚᱭ ᱛᱟᱨᱟᱝ ᱢᱮᱨᱚᱢ ᱡᱤᱞ, ᱟᱨ ᱡᱟᱦᱟᱸ ᱡᱟᱦᱟᱸ ᱞᱟᱜᱟᱜᱼᱟ, ᱯᱮᱸᱭᱟᱡᱽ, ᱜᱩᱞᱢᱟᱹᱨᱤᱪ ᱜᱩᱸᱰᱟᱹ, ᱫᱷᱚᱱᱮ ᱜᱩᱸᱰᱟᱹ, ᱟᱨ ᱠᱟᱥᱢᱤᱨᱤ ᱞᱟᱞ ᱜᱩᱸᱰᱟᱹ, ᱟᱨ ᱵᱩᱞᱩᱝ, ᱡᱤᱨᱟᱹ ᱜᱩᱸᱰᱟᱹ, ᱥᱟᱥᱟᱝ, ᱟᱨ ᱵᱟᱨᱭᱟ ᱴᱚᱢᱮᱴᱳ, ᱵᱮᱨᱮᱞ ᱢᱟᱹᱨᱤᱪ, ᱵᱟᱨᱭᱟ ᱜᱟᱱ ᱛᱮᱡᱽ ᱯᱟᱛᱟ, ᱟᱨ ᱟᱫᱟ ᱨᱚᱥᱩᱱ ᱵᱟᱴᱟ, ᱟᱨ ᱱᱚᱣᱟ ᱫᱚ ᱦᱩᱭᱩᱜ ᱠᱟᱱᱟ ᱴᱚᱢᱮᱴᱳ ᱥᱚᱥ, ᱱᱚᱣᱟ ᱦᱩᱭᱩᱜ ᱠᱟᱱᱟ ᱥᱟᱱᱨᱟᱭᱤᱡᱽ ᱥᱟᱦᱤ ᱜᱚᱨᱚᱢ ᱢᱚᱥᱞᱟ, ᱜᱚᱴᱟ ᱡᱤᱨᱟᱹ, ᱨᱚᱦᱚᱲ ᱢᱟᱹᱨᱤᱪ, ᱟᱨ ᱥᱟᱢᱟᱱᱱᱚ ᱠᱟᱹᱡ ᱛᱟᱞᱟᱝ ᱢᱤᱴ ᱢᱚᱥᱞᱟ᱾ ᱟᱨ ᱱᱚᱜᱼᱚᱭ ᱛᱟᱞᱟᱝ ᱟᱹᱞᱩ, ᱟᱨ ᱱᱚᱜᱼᱚᱭ ᱡᱤᱞ, ᱟᱨ ᱱᱚᱜᱼᱚᱭ ᱛᱟᱞᱟᱝ ᱢᱩᱪᱟᱹᱫ ᱨᱮ ᱥᱩᱱᱩᱢ᱾ ᱟᱨ ᱱᱚᱜᱼᱚᱭ ᱛᱟᱞᱟᱝ 1 ᱠᱤᱞᱳ ᱡᱤᱞ, ᱟᱨ ᱚᱱᱟ ᱥᱟᱶᱛᱮ ᱢᱚᱥᱞᱟ, ᱡᱷᱚᱛᱚ ᱢᱚᱥᱞᱟ ᱱᱚᱣᱟ ᱨᱮᱜᱮᱧ ᱠᱚᱥᱟᱭᱟ᱾ ᱠᱚᱥᱟ ᱵᱚᱞᱛᱮ ᱛᱤ ᱛᱮᱜᱮᱧ ᱠᱚᱥᱟᱭᱟ, ᱥᱤᱯᱤᱭᱟᱹᱧ᱾ ᱥᱩᱱᱩᱢ ᱠᱚ ᱡᱟ ᱵᱟᱫ ᱵᱟᱹᱠᱤ ᱢᱚᱥᱞᱟ, ᱥᱩᱫᱷᱩ ᱢᱤᱴ ᱢᱚᱥᱞᱟ, ᱛᱮᱡᱽ ᱯᱟᱛᱟ ᱛᱮᱫ ᱵᱟᱹᱧ ᱢᱮᱥᱟᱜᱼᱟ, ᱵᱩᱞᱩᱝ ᱠᱚ ᱡᱟ ᱡᱟᱵᱚᱛᱤᱭᱚ ᱡᱟᱦᱟᱸᱧ ᱫᱮᱠᱷᱟᱣᱟᱫ ᱵᱚᱱᱟ ᱯᱩᱭᱞᱩ ᱨᱮ, ᱚᱱᱟ ᱠᱚ ᱡᱷᱚᱛᱚᱧ ᱥᱤᱯᱤ ᱢᱮᱥᱟᱭᱟ᱾ ᱥᱩᱱᱩᱢ, ᱵᱩᱞᱩᱝ, ᱥᱟᱥᱟᱝ, ᱫᱷᱚᱱᱮ, ᱡᱤᱨᱟᱹ, ᱜᱩᱞᱢᱟᱹᱨᱤᱪ ᱜᱩᱸᱰᱟᱹ ᱟᱨ ᱠᱟᱥᱢᱤᱨᱤ ᱞᱟᱞ ᱜᱩᱸᱰᱟᱹ, ᱡᱷᱚᱛᱚ ᱵᱩᱞᱩᱝ ᱠᱚ, ᱥᱩᱫᱷᱩ ᱛᱮᱡᱽ ᱯᱟᱛᱟ, ᱢᱤᱴ ᱢᱚᱥᱞᱟ ᱟᱨ ᱴᱚᱢᱮᱴᱳ, ᱚᱱᱟᱜᱮ ᱵᱟᱹᱧ ᱢᱮᱥᱟᱜᱼᱟ, ᱚᱱᱟ ᱫᱚ ᱯᱚᱨᱮᱛᱮ ᱢᱩᱪᱟᱹᱫ ᱨᱤᱧ ᱢᱮᱥᱟᱜᱼᱟ᱾ ᱡᱷᱚᱛᱚ ᱟᱹᱰᱤ ᱜᱷᱟᱹᱲᱤᱡ ᱥᱤᱯᱤ ᱦᱩᱭᱩᱜᱼᱟ, ᱟᱹᱰᱤ ᱜᱷᱟᱹᱲᱤᱡ ᱡᱷᱚᱛᱚ ᱢᱚᱥᱞᱟ ᱡᱟᱛᱮ ᱵᱚᱞᱚᱱ ᱢᱟ ᱡᱤᱞ ᱞᱮᱠᱟᱛᱮ, ᱥᱤᱯᱤ ᱠᱟᱛᱮ ᱛᱮᱱᱟᱜ ᱦᱩᱭᱩᱜᱼᱟ᱾ ᱟᱨ ᱱᱚᱜᱼᱚᱭ ᱛᱚᱨᱟ ᱟᱹᱞᱩ ᱵᱷᱟᱡᱟ ᱦᱩᱭᱩᱜᱼᱟ, ᱥᱟᱢᱟᱱᱱᱚ ᱵᱩᱞᱩᱝ ᱟᱨ ᱥᱟᱥᱟᱝ ᱮᱢ ᱠᱟᱛᱮ᱾ ᱞᱟᱞᱪᱮ ᱞᱟᱞᱪᱮ ᱵᱷᱟᱡᱟ ᱦᱩᱭ ᱞᱮᱱᱠᱷᱟᱱ ᱜᱤᱧ ᱟᱬᱜᱚᱭᱟ᱾ ᱚᱱᱟ ᱨᱮᱜᱮ ᱜᱚᱴᱟ ᱡᱤᱨᱟᱹ ᱟᱨ ᱨᱚᱦᱚᱲ ᱢᱟᱹᱨᱤᱪ ᱤᱧ ᱯᱷᱚᱲᱚᱱᱟ, ᱚᱱᱟ ᱥᱩᱱᱩᱢ ᱨᱮᱜᱮ᱾ ᱚᱱᱟ ᱨᱮᱜᱮ ᱡᱤᱞ ᱦᱚᱸᱧ ᱠᱷᱟᱸᱡᱚ ᱢᱮᱥᱟᱭᱟ᱾ ᱡᱤᱞ ᱠᱷᱟᱸᱡᱚ ᱢᱮᱥᱟ ᱠᱟᱛᱮᱧ ᱠᱚᱥᱟᱭᱟ᱾ ᱟᱨ ᱡᱟᱦᱟᱸ ᱛᱮᱡᱽ ᱯᱟᱛᱟ ᱛᱟᱦᱮᱸ ᱠᱟᱱᱟ, ᱛᱮᱡᱽ ᱯᱟᱛᱟ ᱦᱚᱸᱧ ᱢᱮᱥᱟᱭᱟ, ᱢᱮᱥᱟ ᱠᱟᱛᱮᱧ ᱜᱷᱟᱱᱴᱟ ᱢᱮᱥᱟᱭᱟ᱾ ᱴᱚᱢᱮᱴᱳ ᱦᱚᱸ ᱱᱤᱛᱚᱜ ᱱᱚᱜᱼᱚᱭ ᱴᱚᱢᱮᱴᱳ ᱠᱟᱹᱡ ᱛᱟᱞᱟᱝ ᱜᱷᱟᱱᱴᱟ ᱵᱟᱲᱟ ᱠᱟᱛᱮ ᱴᱚᱢᱮᱴᱳ ᱦᱚᱸᱧ ᱜᱷᱟᱱᱴᱟ ᱢᱮᱥᱟᱭᱟ᱾ ᱟᱨ ᱟᱹᱰᱤ ᱥᱚᱦᱚᱡᱽ ᱨᱮᱥᱤᱯᱤ ᱠᱟᱱᱟ, ᱡᱮᱦᱮᱛᱩ ᱯᱳᱭᱞᱳ ᱨᱮᱜᱮ ᱡᱷᱚᱛᱚ ᱠᱤᱪᱷᱩᱧ ᱢᱮᱥᱟᱣᱮᱜᱼᱟ ᱡᱚᱠᱷᱚᱱ, ᱟᱫᱚ ᱩᱱᱟᱹᱜ ᱠᱚᱴᱷᱤᱱ ᱫᱚ ᱵᱟᱝ ᱠᱟᱱᱟ ᱢᱮᱨᱚᱢ ᱡᱤᱞ ᱫᱚ᱾ ᱵᱟᱨ ᱵᱟᱨ ᱠᱟᱹᱡ ᱛᱮᱱᱟᱜ ᱦᱩᱭᱩᱜᱼᱟ ᱟᱨ ᱜᱷᱟᱱᱴᱟᱜ ᱦᱩᱭᱩᱜᱼᱟ, ᱱᱤᱭᱟᱹᱜᱮ ᱥᱩᱫᱷᱩ ᱧᱮᱞ ᱦᱩᱭᱩᱜᱼᱟ ᱡᱟᱛᱮ ᱞᱟᱛᱟᱨ ᱨᱮ ᱟᱞᱚ ᱡᱟᱞᱟᱫᱚᱜ ᱢᱟ᱾ ᱟᱨ ᱥᱟᱢᱟᱱᱱᱚ ᱠᱟᱹᱡ ᱠᱟᱹᱡ ᱫᱟᱜ ᱛᱤᱨᱯᱤᱭᱟᱜ ᱦᱩᱭᱩᱜᱼᱟ, ᱡᱟᱛᱮ ᱯᱮᱸᱭᱟᱡᱽ ᱦᱚᱸ ᱡᱤᱞ ᱠᱚᱦᱚᱸ ᱱᱚᱨᱚᱢᱚᱜ ᱢᱟ᱾ ᱛᱟᱭ ᱵᱟᱨ ᱵᱟᱨ ᱛᱮᱱᱟᱜ ᱦᱩᱭᱩᱜᱼᱟ, ᱜᱷᱟᱱᱴᱟᱜ ᱦᱩᱭᱩᱜᱼᱟ, ᱛᱮᱱᱟᱜ ᱦᱩᱭᱩᱜᱼᱟ, ᱜᱷᱟᱱᱴᱟ ᱦᱩᱭᱩᱜᱼᱟ᱾ ᱟᱨ ᱱᱚᱜᱼᱚᱭ ᱛᱚᱨᱟ ᱢᱤᱴ ᱢᱚᱥᱞᱟ, ᱢᱤᱴ ᱢᱚᱥᱞᱟ ᱫᱚ ᱵᱟᱹᱧ ᱥᱤᱯᱤ ᱢᱮᱥᱟ ᱟᱠᱟᱫᱼᱟ, ᱢᱟᱲᱟᱝ ᱨᱮᱜᱮᱧ ᱞᱟᱹᱭ ᱟᱠᱟᱫᱼᱟ᱾ ᱛᱟᱭ ᱱᱤᱛᱚᱜ ᱤᱧ ᱢᱮᱥᱟᱣᱟᱜ ᱠᱟᱱᱟ, ᱥᱟᱶᱛᱮ ᱟᱹᱞᱩ ᱦᱚᱸ᱾ ᱟᱨᱚ ᱱᱚᱜᱼᱚᱭ ᱤᱧ ᱛᱮᱱᱮᱜᱼᱟ, ᱛᱮᱱᱤᱧ ᱥᱟᱦᱟ ᱠᱮᱜᱼᱟ, ᱟᱨᱚᱧ ᱜᱷᱟᱱᱴᱟᱣᱟᱜ ᱠᱟᱱᱟ᱾ ᱟᱨ ᱥᱟᱢᱟᱱᱱᱚ ᱥᱚᱥ ᱤᱧ ᱞᱟᱜᱟᱣᱟᱜᱼᱟ᱾ ᱵᱮᱥᱤ ᱫᱚ ᱵᱟᱝ, ᱡᱮᱦᱮᱛᱩ ᱴᱚᱢᱮᱴᱳᱧ ᱢᱮᱥᱟ ᱟᱠᱟᱫᱼᱟ, ᱛᱟᱭ ᱥᱚᱥ ᱚᱞᱯᱚ ᱧᱚᱜ ᱤᱧ ᱢᱮᱥᱟᱣᱟᱜᱼᱟ᱾ ᱢᱮᱥᱟ ᱠᱟᱛᱮ ᱠᱟᱹᱡ ᱤᱧ ᱜᱷᱟᱱᱴᱟ ᱢᱮᱥᱟᱭᱟ, ᱡᱟᱛᱮ ᱡᱚᱛᱚ ᱡᱤᱞ ᱨᱮᱜᱮ ᱵᱚᱞᱚᱱ ᱢᱟ᱾ ᱢᱮᱥᱟ ᱠᱟᱛᱮ ᱟᱫᱚ ᱨᱟᱥᱮ ᱞᱟᱹᱜᱤᱫ ᱫᱟᱜ ᱤᱧ ᱫᱩᱞᱟᱜ ᱠᱟᱱᱟ᱾ ᱱᱚᱜᱼᱚᱭ ᱡᱟᱦᱟᱸ ᱛᱤᱱᱟᱹᱜ ᱡᱟᱦᱟᱸᱭ ᱨᱟᱥᱮ ᱵᱚᱱ ᱡᱚᱢᱟ, ᱚᱱᱠᱟ ᱜᱮ ᱫᱟᱜ ᱵᱚ ᱫᱩᱞᱟᱜᱼᱟ᱾ ᱱᱚᱜᱼᱚᱭ ᱛᱟᱨᱟᱝ ᱵᱚᱞᱛᱮ ᱜᱮᱞᱮ ᱤᱧᱟᱹᱜ ᱦᱩᱭᱱᱟ, ᱟᱹᱞᱩ ᱦᱚᱸ ᱤᱥᱤᱱ ᱮᱱᱟ᱾ ᱪᱚᱞᱚ ᱛᱟᱦᱞᱮ ᱵᱚᱱ ᱟᱬᱜᱚ ᱞᱮᱜᱮ᱾ ᱱᱚᱜᱼᱚᱭ ᱛᱟᱨᱟᱝ ᱢᱩᱪᱟᱹᱫ ᱨᱮ ᱡᱟᱦᱟᱸ ᱫᱷᱚᱱᱮ ᱯᱟᱛᱟ ᱵᱟᱹᱧ ᱫᱮᱠᱷᱟᱣ ᱫᱟᱲᱮ ᱟᱠᱟᱫ ᱵᱚᱱᱟ, ᱛᱚᱠᱷᱚᱱ ᱫᱚ ᱵᱟᱝ ᱛᱟᱦᱮᱸ ᱠᱟᱱᱟ, ᱯᱚᱨᱮ ᱛᱤᱧ ᱟᱹᱜᱩ ᱠᱮᱜᱼᱟ ᱵᱟᱡᱟᱨ ᱠᱷᱚᱱ, ᱟᱹᱜᱩᱣᱟᱫᱤᱧᱟ ᱠᱚ᱾ ᱛᱟᱭ ᱱᱚᱜᱼᱚᱭ ᱛᱟᱨᱟᱝ ᱢᱮᱥᱟᱭᱮᱫ ᱟᱹᱧ᱾ ᱱᱚᱝᱠᱟ ᱜᱮ ᱟᱹᱰᱤ ᱥᱚᱦᱚᱡᱽ ᱨᱮᱥᱤᱯᱤ ᱚᱲᱟᱜ ᱨᱮ ᱩᱛᱩᱭ ᱛᱟᱵᱚᱱ ᱯᱮ᱾ ᱟᱨ ᱠᱩᱥᱤᱭᱟᱜ ᱠᱷᱟᱱ ᱚᱵᱚᱥᱥᱳᱭ ᱞᱟᱭᱤᱠ ᱫᱚᱵᱚᱱ ᱮᱢ ᱢᱟ᱾ ᱟᱨ ᱠᱚᱢᱮᱱᱴ ᱠᱟᱛᱮ ᱵᱟᱰᱟᱭ ᱦᱚᱪᱚᱧ ᱯᱮ ᱡᱮ ᱟᱯᱮ ᱦᱚᱸ ᱪᱮᱫᱠᱟ ᱯᱮ ᱩᱛᱩᱭ ᱜᱮᱭᱟ, ᱟᱨ ᱤᱧ ᱞᱮᱠᱟ ᱥᱮ ᱤᱧ ᱠᱷᱚᱱ ᱦᱚᱸ ᱟᱞᱟᱫᱟ᱾ ᱟᱨ ᱡᱩᱫᱤ ᱦᱚᱸ ᱱᱚᱝᱠᱟ ᱜᱮᱯᱮ ᱩᱛᱩᱭ ᱜᱮᱭᱟ, ᱪᱮᱫᱠᱟ ᱵᱩᱡᱷᱟᱹᱜ ᱜᱮᱭᱟ, ᱡᱷᱚᱛᱚ ᱠᱤᱪᱷᱩ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱟᱨ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱢᱟ ᱛᱟᱦᱞᱮ ᱡᱚᱦᱟᱨ, ᱟᱨ ᱱᱚᱝᱠᱟ ᱜᱮ ᱚᱲᱟᱜ ᱨᱮ ᱩᱛᱩ ᱠᱟᱛᱮ ᱡᱚᱢ ᱛᱟᱵᱚᱱ ᱯᱮ᱾